ᱛᱮᱦᱮᱧ ᱵᱤᱫᱩ ᱪᱟᱸᱫᱟᱱ ᱜᱟᱭᱟᱱ ᱯᱩᱛᱷᱤ ᱠᱷᱚᱱ 13 ᱟᱱᱟᱜ ᱡᱚᱠᱷᱮᱡ ᱵᱚ ᱧᱮᱞᱟ, ᱡᱟᱦᱟᱸ ᱵᱤᱫᱩ ᱪᱟᱸᱫᱟᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱨᱮᱱᱟᱜ 11 ᱟᱱᱟᱜ ᱡᱚᱠᱷᱮᱡ ᱱᱚᱣᱟ ᱨᱮ ᱚᱞ ᱟᱠᱟᱱᱟ, ᱵᱩᱨᱩ ᱪᱚᱴ ᱨᱮ ᱵᱟᱦᱟ ᱜᱟᱲ ᱨᱮ ᱵᱤᱫᱩᱭ ᱫᱩᱲᱩᱵ ᱟᱠᱟᱱᱟ᱾ ᱩᱱ ᱡᱚᱦᱚᱜ ᱵᱤᱫᱩ ᱟᱡ ᱟᱡᱛᱮ, "ᱠᱟᱞᱭᱟᱱᱟᱜ ᱰᱚᱜᱚᱨ ᱢᱟ ᱩᱠᱩᱨ ᱚᱠᱟ ᱨᱮᱦᱚᱸ ᱵᱟᱝ ᱧᱟᱢ ᱞᱮᱱᱟ᱾ ᱟᱫᱚ ᱚᱠᱟ ᱥᱮᱫ ᱤᱧ ᱥᱮᱱᱚᱜᱼᱟ? ᱵᱟᱝᱟ, ᱟᱨᱦᱚᱸ ᱡᱚᱭᱱᱚᱜᱚᱨ ᱥᱮᱫ ᱜᱤᱧ ᱥᱮᱱ ᱞᱮᱱ ᱜᱮ᱾ ᱪᱟᱸᱫᱟᱱ ᱦᱚᱸ ᱦᱟᱯᱮᱱᱮ ᱠᱚᱭᱚᱜ ᱦᱚᱨ ᱟᱠᱟᱫᱤᱧᱟ᱾ ᱨᱩᱣᱟᱹᱲᱟᱹᱧ ᱢᱮᱱᱛᱮᱧ ᱢᱮᱱ ᱞᱮᱜᱼᱟ, ᱟᱹᱰᱤ ᱫᱤᱱ ᱦᱩᱭᱮᱱᱟ, ᱵᱟᱹᱧ ᱨᱩᱣᱟᱹᱲ ᱟᱠᱟᱱᱟ᱾ ᱛᱤᱱᱟᱹᱜ ᱪᱚᱭ ᱟᱹᱲᱤᱥᱚᱜ ᱠᱟᱱᱟ᱾" ᱛᱷᱤᱨ ᱧᱚᱜ ᱠᱟᱛᱮ, "ᱵᱟᱝᱟ, ᱟᱫᱚ ᱵᱟᱹᱧ ᱯᱚᱞᱚᱢᱚᱜᱼᱟ᱾" ᱵᱮᱨᱮᱫ ᱜᱚᱫ ᱠᱟᱛᱮ ᱵᱟᱱᱟᱢ ᱠᱚ ᱥᱟᱵ ᱠᱟᱛᱮ, "ᱪᱮᱬᱮ ᱪᱤᱯᱨᱩ ᱠᱚ, ᱡᱤᱣᱤ ᱡᱤᱱᱛᱩ ᱠᱚ, ᱛᱷᱩᱢᱟᱱ ᱯᱮ, ᱟᱞᱚ ᱯᱮ ᱦᱤᱲᱤᱧᱤᱧᱟ᱾" ᱵᱤᱫᱩᱭ ᱞᱟᱲᱟᱣᱮᱱᱟ, ᱪᱮᱬᱮ ᱪᱤᱯᱨᱩ ᱠᱚ ᱨᱟᱜ ᱜᱚᱫ ᱟᱫᱮᱭᱟ᱾ ᱨᱟᱡᱽᱢᱟᱞ ᱟᱜ ᱥᱟᱨ ᱟᱛᱮᱭ ᱫᱟᱹᱲ ᱦᱮᱡ ᱮᱱᱟ᱾ ᱟᱭᱩ ᱱᱚᱛᱮ ᱜᱮᱭ ᱫᱟᱹᱲ ᱦᱮᱡ ᱮᱱᱟ᱾ ᱚᱠᱟ ᱥᱮᱫ ᱮᱱᱟᱭ? ᱢᱟᱨᱟᱝ ᱥᱤᱞᱤᱵ ᱠᱟᱱᱟᱭ᱾ ᱢᱟᱱᱜᱟᱲ ᱨᱤᱱ ᱜᱚᱰᱮᱛ, ᱥᱤᱢᱟᱹᱞ, ᱥᱩᱠᱫᱟᱹ ᱮᱢᱟᱱ ᱠᱚ ᱥᱮᱴᱮᱨᱮᱱᱟ᱾ ᱥᱤᱢᱟᱹᱞ, "ᱢᱟᱹᱡᱷᱤ, ᱡᱤᱞ ᱫᱚ ᱱᱚᱛᱮ ᱨᱮᱜᱮ ᱢᱮᱱᱟᱜ ᱠᱚᱪᱚ ᱪᱮᱫ ᱪᱚ, ᱱᱚᱜᱼᱚᱭ ᱟᱹᱣᱲᱤ ᱜᱮᱠᱚ ᱯᱟᱸᱡᱟ ᱟᱠᱟᱫᱼᱟ᱾" ᱡᱩᱡᱷᱟᱹᱨ, "ᱦᱳᱭᱟ, ᱥᱟᱹᱨᱤᱜᱮ, ᱱᱚᱣᱟ ᱜᱟᱡᱟᱲ ᱨᱮᱜᱮ ᱠᱚ ᱜᱚᱴᱚᱜ ᱪᱚ ᱪᱮᱫ ᱪᱚ᱾" ᱨᱟᱡᱽᱢᱟᱞ, "ᱮᱛᱮᱭᱟ, ᱱᱚᱣᱟ ᱞᱟᱴᱟ ᱦᱚᱸ ᱟᱹᱰᱤ ᱴᱷᱤᱠ ᱚᱲᱟᱜ ᱞᱮᱠᱟ ᱞᱟᱴᱟ ᱜᱟᱱ ᱟᱠᱟᱱ ᱫᱚ᱾ ᱩᱦᱩᱸ, ᱱᱚᱣᱟ ᱫᱚ ᱵᱚᱸᱜᱟ ᱛᱷᱟᱱ ᱜᱮᱪᱚ ᱪᱮᱫ ᱪᱚ᱾" ᱡᱩᱡᱷᱟᱹᱨ, "ᱦᱳᱭ ᱢᱟᱹᱡᱷᱤ ᱜᱚᱢᱠᱮ, ᱚᱱᱠᱟ ᱜᱮ ᱞᱟᱥᱟᱬᱦᱮᱫ ᱜᱮ ᱵᱩᱡᱷᱟᱹᱜ ᱠᱟᱱᱟ᱾" ᱨᱟᱡᱽᱢᱟᱞ, "ᱟᱫᱚ ᱱᱚᱰᱮ ᱫᱚ ᱚᱠᱚᱭ ᱵᱚᱸᱜᱟ ᱢᱮᱱᱟᱭᱟ? ᱱᱚᱣᱟ ᱵᱩᱨᱩ ᱵᱚᱸᱜᱟ ᱢᱟ ᱵᱟᱵᱚ ᱥᱮᱵᱟ ᱵᱟᱲᱟ ᱟᱠᱟᱫ ᱠᱚᱣᱟ᱾" ᱡᱩᱡᱷᱟᱹᱨ, "ᱤᱫᱩ ᱪᱚ ᱢᱟᱹᱡᱷᱤ, ᱤᱧ ᱦᱚᱸ ᱵᱟᱹᱧ ᱩᱭᱦᱟᱹᱨᱮᱜᱼᱟ᱾" ᱨᱟᱡᱽᱢᱟᱞ, "ᱡᱟᱦᱟᱸᱭ ᱵᱚᱸᱜᱟ ᱜᱮ ᱟᱡᱟᱜ ᱥᱚᱨᱚᱛ ᱛᱮᱵᱚ ᱦᱮᱡ ᱟᱠᱟᱱᱟ, ᱡᱚᱦᱟᱨ᱾" ᱟᱫᱚ ᱡᱚᱛᱚ ᱦᱚᱲ ᱜᱚᱰ ᱵᱟᱲᱟ ᱠᱟᱛᱮ, "ᱱᱚᱣᱟ ᱫᱚ ᱟᱫᱚ ᱚᱠᱟ ᱥᱤᱢᱟᱹ ᱠᱟᱱᱟ? ᱟᱵᱚ ᱢᱟᱱᱜᱟᱲ ᱥᱤᱢᱟᱹ ᱢᱟᱵᱚᱱ ᱯᱟᱨᱚᱢ ᱦᱮᱡ ᱟᱠᱟᱱᱟ᱾" ᱥᱩᱠᱫᱟᱹ, "ᱪᱟᱹᱭᱜᱟᱲ ᱥᱤᱢᱟᱹ ᱪᱚ ᱪᱮᱫ ᱪᱚ?" ᱡᱩᱡᱷᱟᱹᱨ, "ᱤᱫᱩ ᱪᱚ, ᱪᱟᱹᱭᱜᱟᱲ ᱥᱤᱢᱟᱹ ᱦᱚᱸ ᱱᱚᱰᱮ ᱫᱷᱟᱹᱵᱤᱡ ᱫᱚ ᱵᱟᱭ ᱛᱤᱭᱳᱜ ᱟᱠᱟᱫ ᱪᱚ ᱪᱮᱫ ᱪᱚ᱾ ᱪᱟᱹᱭᱜᱟᱲ ᱢᱟ ᱦᱟᱱᱟ ᱵᱩᱨᱩ ᱞᱟᱛᱟᱨ ᱨᱮ, ᱟᱨ ᱱᱚᱰᱮ ᱢᱟ ᱱᱚᱜᱼᱚᱭ ᱵᱩᱨᱩ ᱫᱚᱢᱚᱠ ᱨᱮ᱾" ᱨᱟᱡᱽᱢᱟᱞ, "ᱟᱫᱚ ᱚᱠᱟ ᱥᱤᱢᱟᱹ ᱠᱟᱱᱟ?" ᱡᱩᱡᱷᱟᱹᱨ, "ᱤᱫᱩ ᱥᱮ?" ᱨᱟᱡᱽᱢᱟᱞ, ᱦᱚᱸ ᱵᱮᱥ, ᱱᱚᱣᱟ ᱫᱚᱵᱚ ᱰᱚᱜᱚᱨᱟ᱾ ᱟᱫᱚ ᱜᱟᱡᱟᱲ ᱥᱮᱫ ᱠᱚ ᱥᱮᱱᱚᱜ ᱠᱟᱱᱟ᱾ ᱥᱤᱢᱟᱹᱞ, ᱢᱟᱹᱡᱷᱤ ᱜᱚᱢᱠᱮ, ᱦᱚᱲ ᱯᱟᱸᱡᱟ ᱠᱚᱦᱚᱸ ᱢᱮᱱᱟᱜᱼᱟ᱾ ᱱᱚᱰᱮ ᱢᱟ ᱦᱚᱲ ᱠᱚ ᱛᱟᱦᱮᱸ ᱠᱟᱱ ᱞᱮᱠᱟ ᱦᱚᱸ ᱧᱮᱞᱚᱜᱼᱟ᱾ ᱥᱩᱠᱫᱟᱹ, ᱦᱳᱭ, ᱚᱱᱮ ᱚᱱᱟ ᱠᱚᱨᱮ ᱠᱚ ᱡᱩᱞ ᱞᱮᱜᱼᱟ᱾ ᱟᱝᱜᱽᱨᱟ ᱠᱚᱦᱚᱸ ᱢᱮᱱᱟᱜᱼᱟ᱾ ᱨᱟᱡᱽᱢᱟᱞ, ᱟᱫᱚ ᱚᱠᱟ ᱠᱷᱚᱱ ᱦᱚᱲ ᱫᱚᱠᱚ ᱦᱮᱡ ᱮᱱᱟ ᱪᱮ ᱚᱠᱚᱭ ᱱᱟᱜᱟ ᱛᱟᱱᱟᱜ ᱢᱮᱱᱟᱭᱟ? ᱡᱩᱡᱷᱟᱹᱨ, ᱩᱠᱩᱨ, ᱱᱟᱜᱟ ᱪᱮ ᱨᱤᱥᱤᱭᱟᱜ ᱠᱟᱛᱷᱟ ᱦᱚᱸᱛᱚ ᱵᱟᱝ ᱟᱸᱡᱚᱢ ᱵᱟᱲᱟ ᱟᱠᱟᱱᱟ᱾ ᱩᱵᱤᱥ ᱦᱟᱲᱟᱢ ᱦᱚᱲ ᱠᱚᱨᱮ ᱦᱚᱸ ᱦᱩᱱᱟᱹᱝ ᱠᱚ ᱜᱟᱞᱢᱟᱨᱟᱣ ᱵᱟᱲᱟ ᱠᱮᱭᱟ᱾ ᱨᱟᱡᱽᱢᱟᱞ, ᱟᱫᱚ ᱮᱱᱠᱷᱟᱱ ᱪᱤᱞᱤ ᱦᱚᱲ ᱢᱮᱱᱟᱭᱟ? ᱟᱹᱣᱲᱤ ᱦᱚᱲ ᱢᱟ ᱱᱚᱝᱠᱟᱱ ᱵᱚᱸᱜᱟ ᱛᱷᱟᱱ ᱨᱮᱢᱟ ᱚᱦᱚ ᱠᱚ ᱛᱟᱦᱮᱸ ᱠᱚᱜᱼᱟ᱾ ᱫᱩᱥᱮ ᱚᱱᱛᱮ ᱧᱮᱞ ᱟᱹᱜᱩᱭ ᱯᱮ, ᱟᱨ ᱪᱮᱫ ᱠᱚ ᱢᱮᱱᱟᱜᱼᱟ? ᱥᱤᱢᱟᱹᱞ ᱟᱨ ᱥᱩᱠᱫᱟᱹ ᱜᱟᱡᱟᱲ ᱥᱮᱫ ᱠᱤᱱ ᱵᱚᱞᱚᱱ ᱠᱟᱱᱟ᱾ ᱛᱟᱹᱨᱩᱵ ᱠᱤᱱ ᱥᱮᱱ ᱧᱟᱢᱟᱱᱟ᱾ ᱛᱟᱹᱨᱩᱵ ᱮ ᱫᱚᱱ ᱚᱰᱚᱠ ᱮᱱᱟ, ᱡᱚᱛᱚ ᱦᱚᱲᱮ ᱚᱛᱟ ᱟᱹᱪᱩᱨᱮᱫ ᱠᱚᱣᱟ᱾ ᱟᱫᱚ ᱠᱚ ᱛᱟᱯᱟᱢ ᱠᱟᱱᱟ ᱟᱨ ᱠᱚ ᱟᱹᱣᱟᱹ ᱯᱟᱯᱟᱜ ᱠᱟᱱᱟ᱾ ᱵᱟᱵᱟ ᱪᱟᱵᱟ, ᱵᱟᱵᱟ ᱪᱟᱵᱟ, ᱟᱞᱚᱯᱮ ᱧᱤᱨᱟ᱾ ᱨᱟᱡᱽᱢᱟᱞ, ᱫᱮᱞᱟ ᱭᱟᱹᱭ, ᱚᱠᱚᱭ ᱢᱮᱱᱟᱜ ᱯᱮ ᱠᱷᱟᱱ, ᱪᱟᱵᱟ ᱠᱮᱫ ᱞᱮᱭᱟᱭ, ᱫᱮᱞᱟ ᱫᱩᱜ ᱠᱟᱞᱮ ᱯᱮ᱾ ᱵᱤᱫᱩ ᱫᱟᱹᱲ ᱦᱮᱡ ᱠᱟᱛᱮ, ᱦᱟᱸ ᱦᱟᱸ, ᱜᱚᱢᱠᱮ, ᱠᱩᱞ ᱜᱚᱢᱠᱮ, ᱠᱩᱞᱮ ᱧᱤᱨ ᱮᱱᱟ᱾ ᱡᱚᱛᱚ ᱦᱚᱲ ᱵᱤᱫᱩ ᱥᱮᱱ ᱠᱚ ᱠᱚᱭᱚᱜ ᱛᱷᱤᱨ ᱠᱮᱜᱼᱟ᱾ ᱨᱟᱡᱽᱢᱟᱞ, ᱵᱟᱵᱟ, ᱟᱢᱮᱢ ᱛᱟᱦᱮᱸ ᱠᱟᱱᱟ ᱢᱮᱱᱛᱮᱢ ᱫᱩᱜ ᱠᱮᱫ ᱞᱮᱭᱟ᱾ ᱡᱩᱡᱷᱟᱹᱨ, ᱫᱩᱲᱩᱵ ᱠᱷᱚᱱ ᱵᱮᱨᱮᱫ ᱜᱚᱫ ᱠᱟᱛᱮ, ᱵᱟᱝᱟ, ᱫᱮᱞᱟ ᱵᱚᱱ ᱧᱤᱨᱟ, ᱱᱚᱸᱰᱮ ᱫᱚ ᱵᱟᱵᱚᱱ ᱛᱟᱦᱮᱱᱟ᱾ ᱡᱚᱛᱚ ᱠᱚ ᱵᱮᱨᱮᱫ ᱵᱟᱲᱟ ᱜᱚᱫ ᱮᱱᱟ᱾ ᱥᱩᱠᱫᱟᱹ, ᱥᱟᱹᱨᱤᱜᱮ ᱟᱨᱦᱚᱸᱭ ᱨᱩᱣᱟᱹᱲ ᱦᱮᱡ ᱠᱚᱜᱼᱟ, ᱫᱮᱞᱟ ᱵᱚᱱ᱾ ᱵᱤᱫᱩ, ᱵᱟᱝᱟ, ᱟᱫᱚ ᱟᱞᱚᱯᱮ ᱵᱚᱛᱚᱨᱚᱜᱼᱟ, ᱤᱧᱤᱧ ᱛᱷᱩᱢ ᱟᱯᱮ ᱠᱟᱱᱟ, ᱟᱫᱚ ᱪᱤᱞᱤ ᱦᱚᱸ ᱵᱟᱯᱮ ᱧᱟᱢ ᱠᱚᱣᱟ᱾ ᱡᱚᱛᱚ ᱦᱚᱲ ᱠᱚ ᱛᱤᱸᱜᱩ ᱛᱷᱤᱨ ᱜᱚᱫ ᱮᱱᱟ᱾ ᱨᱟᱡᱽᱢᱟᱞ, ᱵᱟᱵᱟ, ᱟᱢ ᱫᱚᱢ ᱚᱠᱚᱭ ᱠᱟᱱᱟ? ᱟᱢ ᱢᱟ ᱛᱤᱥ ᱪᱚᱧ ᱧᱮᱞ ᱞᱮᱫ ᱢᱮ ᱞᱮᱠᱟᱧ ᱩᱭᱦᱟᱹᱨᱟ᱾ ᱵᱤᱫᱩ, ᱧᱮᱞ ᱟᱠᱟᱫᱤᱧ ᱜᱮᱭᱟ ᱯᱮ, ᱢᱟᱹᱡᱷᱤ ᱜᱚᱢᱠᱮ᱾ ᱡᱩᱡᱷᱟᱹᱨ, ᱚᱦᱚ, ᱩᱭᱦᱟᱹᱨ ᱠᱮᱜᱼᱟᱹᱧ, ᱢᱟᱹᱡᱷᱤ᱾ ᱟᱵᱚ ᱥᱮᱫ ᱢᱤᱫ ᱫᱷᱟᱣ ᱮ ᱥᱮᱱᱟ, ᱦᱟᱱᱮ ᱫᱚᱨᱵᱟᱨ ᱡᱚᱦᱚᱜ᱾ ᱵᱤᱫᱩ ᱥᱮᱫ᱾ ᱥᱮᱱᱟ ᱪᱮᱢ? ᱵᱤᱫᱩ, ᱦᱳᱭ ᱥᱮᱱᱟᱹᱧ᱾ ᱨᱟᱡᱟ, ᱚᱦᱚ, ᱩᱭᱦᱟᱹᱨ ᱠᱮᱜᱼᱟᱹᱧ ᱵᱟᱹᱵᱩ, ᱩᱱ ᱡᱚᱦᱚᱜ ᱟᱹᱰᱤ ᱞᱮ ᱨᱩᱦᱤᱫ ᱵᱟᱲᱟ ᱞᱮᱫ ᱢᱮᱭᱟ᱾ ᱤᱠᱟᱹ ᱠᱟᱞᱮ ᱢᱮ, ᱟᱢ ᱫᱚᱢ ᱱᱚᱝᱠᱟᱱ ᱦᱚᱲ ᱠᱟᱱᱟ ᱢᱮᱱᱛᱮ ᱫᱚ ᱵᱟᱞᱮ ᱵᱟᱰᱟᱭ ᱞᱮᱫ ᱢᱮᱭᱟ᱾ ᱫᱮᱞᱟ ᱵᱚᱱ ᱟᱞᱮ ᱢᱟᱱᱜᱟᱲ ᱥᱮᱫ ᱥᱮᱱᱚᱜ ᱢᱮ, ᱚᱱᱛᱮ ᱨᱮᱜᱮ ᱟᱫᱚ ᱛᱟᱦᱮᱱ ᱢᱮ᱾ ᱵᱤᱫᱩ, ᱵᱟᱵᱟ, ᱥᱮᱱᱚᱜ ᱟᱹᱧ, ᱢᱮᱱᱠᱷᱟᱱ ᱛᱮᱦᱮᱧ ᱫᱚ ᱵᱟᱹᱧ ᱥᱮᱱᱚᱜ ᱠᱟᱱᱟ᱾ ᱪᱟᱹᱭᱜᱟᱲ ᱥᱮᱫ ᱤᱧ ᱥᱮᱱᱚᱜ ᱠᱟᱱᱟ᱾ ᱚᱱᱛᱮ ᱠᱷᱚᱱᱤᱧ ᱨᱩᱣᱟᱹᱲ ᱞᱮᱱ ᱜᱮ, ᱟᱫᱚᱧ ᱥᱮᱱᱚᱜᱼᱟ᱾ ᱢᱟ ᱤᱱᱠᱟᱹ ᱜᱮ, ᱟᱯᱮ ᱦᱚᱸ ᱫᱩ ᱥᱮᱱᱚᱜ ᱯᱮ, ᱡᱚᱦᱟᱨ᱾" ᱟᱫᱚᱭ ᱥᱮᱱ ᱮᱱᱟ᱾ ᱨᱟᱡᱽᱢᱟᱞ, "ᱱᱩᱭ ᱢᱟ ᱦᱚᱲ ᱜᱮ, ᱟᱫᱚᱭ ᱚᱠᱟ ᱨᱤᱱᱤᱡ ᱠᱟᱱᱟ?" ᱦᱚᱲ ᱠᱚ, "ᱤᱫᱩ ᱪᱚ᱾" ᱨᱟᱡᱽᱢᱟᱞ, "ᱢᱮᱱᱠᱷᱟᱱ ᱱᱩᱭ ᱫᱚ ᱵᱚᱸᱜᱟ ᱥᱟᱢᱟᱱ ᱦᱚᱲ ᱜᱮ, ᱱᱩᱭ ᱜᱮ ᱱᱚᱰᱮ ᱫᱚ ᱢᱮᱱᱟᱭᱟ᱾ ᱪᱟᱹᱭᱜᱟᱲᱮ ᱦᱤᱡᱩᱜ ᱥᱮᱱᱚᱜ ᱠᱟᱱᱟ᱾ ᱚᱱᱟᱛᱮ ᱪᱟᱹᱭᱜᱟᱲ ᱦᱚᱲ ᱚᱱᱠᱟ ᱫᱤᱞ ᱫᱟᱲᱮ ᱠᱚ ᱧᱟᱢ ᱟᱠᱟᱫᱼᱟ᱾ ᱱᱩᱭᱟᱜ ᱰᱚᱜᱚᱨ ᱵᱚ ᱤᱫᱤᱭᱟ ᱟᱨ ᱟᱵᱚ ᱥᱮᱫ ᱯᱟᱨᱚᱢᱮ ᱨᱮᱭᱟᱜ ᱵᱚ ᱵᱩᱫᱷᱤᱭᱟ᱾ ᱮᱱᱠᱷᱟᱱ ᱪᱟᱹᱭᱜᱟᱲ ᱦᱚᱲ ᱵᱚ ᱫᱟᱲᱮᱭᱟᱠᱚᱣᱟ᱾" ᱱᱤᱭᱟᱹ ᱛᱟᱭᱚᱢ ᱵᱚ ᱧᱮᱞᱟ 14 ᱟᱱᱟᱜ ᱡᱚᱠᱷᱮᱡ᱾ ᱱᱚᱣᱟ ᱨᱮ ᱚᱞ ᱟᱠᱟᱱᱟ, ᱪᱟᱹᱭᱜᱟᱲ ᱨᱮ ᱢᱟᱹᱡᱷᱤ ᱠᱚ ᱠᱩᱞᱦᱤ ᱫᱩᱣᱟᱹᱨ ᱨᱮ ᱪᱟᱸᱫᱟᱱ ᱟᱨ ᱠᱩᱲᱤ ᱠᱚ ᱵᱷᱤᱛ ᱠᱚ ᱯᱚᱛᱟᱣ ᱠᱟᱱᱟ᱾ ᱩᱱ ᱡᱚᱦᱚᱜ ᱪᱟᱸᱫᱟᱱ ᱵᱷᱤᱛ ᱨᱮ ᱯᱩᱸᱰᱟᱜ ᱡᱚᱫ ᱤᱫᱤ ᱡᱚᱫ ᱤᱫᱤ ᱫᱩᱲᱩᱵ ᱜᱚᱫ ᱠᱟᱛᱮ, "ᱨᱩᱣᱟᱹᱲ ᱦᱤᱡᱩᱜ ᱟᱭ ᱢᱮᱱ ᱠᱮᱜᱼᱟ, ᱟᱫᱚ ᱩᱠᱩᱨ ᱱᱩᱱ ᱫᱤᱱ ᱦᱩᱭᱮᱱ ᱨᱮᱦᱚᱸ ᱵᱟᱭ ᱨᱩᱣᱟᱹᱲ ᱞᱮᱱᱟ᱾ ᱠᱚᱭᱚᱜ ᱞᱟᱸᱜᱟ ᱥᱟᱭᱮᱱᱟᱹᱧ᱾ ᱦᱟᱯᱮ ᱵᱤᱫᱩ, ᱟᱨ ᱦᱤᱡᱩᱜ ᱢᱮ, ᱟᱢ ᱦᱚᱸᱞᱟᱝ ᱡᱚᱛᱟ ᱢᱮᱭᱟ᱾" ᱛᱷᱤᱨ ᱧᱚᱜ ᱠᱟᱛᱮ, "ᱵᱤᱫᱩ, ᱦᱤᱡᱩᱜ ᱢᱮᱥᱮ ᱢᱟ, ᱩᱱ ᱫᱤᱱ ᱠᱷᱚᱱᱤᱧ ᱛᱟᱺᱜᱤ ᱟᱠᱟᱫ ᱢᱮᱭᱟ, ᱵᱟᱪᱮᱢ ᱩᱭᱦᱟᱹᱨᱤᱧ ᱠᱟᱱᱟ? ᱵᱤᱫᱩ, ᱢᱟ ᱦᱮᱡ ᱜᱚᱫᱚᱜ ᱢᱮ ᱵᱟᱲᱮ᱾ ᱟᱢ ᱫᱚ ᱚᱦᱚᱧ ᱦᱤᱲᱤᱧ ᱠᱮᱢᱟ᱾ ᱵᱤᱫᱩ, ᱪᱮᱫᱟᱜ ᱵᱟᱢ ᱦᱤᱡᱩᱜ ᱠᱟᱱᱟ? ᱦᱟᱯᱮ ᱟᱨ ᱦᱤᱡᱩᱜ ᱢᱮ, ᱟᱫᱚ ᱵᱟᱢ ᱯᱩᱪᱩᱡᱚᱜᱼᱟ, ᱛᱚᱞ ᱩᱨᱤᱡ ᱩᱛᱟᱹᱨ ᱢᱤᱭᱟᱹᱧ᱾" ᱟᱫᱚᱭ ᱫᱩᱲᱩᱵ ᱛᱷᱤᱨ ᱟᱠᱟᱱᱟ᱾ ᱩᱯᱟᱹᱞ ᱦᱮᱡ ᱜᱚᱫ ᱠᱟᱛᱮ, "ᱪᱮᱞᱮ ᱫᱟᱹᱭ, ᱫᱩᱲᱩᱵ ᱮᱱ ᱫᱚᱢ? ᱪᱮᱫ ᱮᱢ ᱩᱭᱦᱟᱹᱨᱮᱜᱼᱟ?" ᱪᱟᱸᱫᱟᱱ, "ᱮᱱᱟ ᱢᱤᱫᱴᱟᱝ ᱥᱮᱨᱮᱧᱤᱧ ᱩᱭᱦᱟᱹᱨᱮᱜᱼᱟ, ᱵᱟᱹᱧ ᱩᱭᱦᱟᱹᱨ ᱫᱟᱲᱮᱭᱟᱜ ᱠᱟᱱᱟ᱾" ᱩᱯᱟᱹᱞ, "ᱚᱠᱟ ᱥᱮᱨᱮᱧ ᱫᱟᱹᱭ?" ᱪᱟᱸᱫᱟᱱ, "ᱚᱱᱮᱱᱟ ᱯᱤᱭᱳ ᱥᱮᱨᱮᱧ᱾" ᱩᱯᱟᱹᱞ, "ᱦᱮᱸ, ᱚᱱᱟ ᱯᱤᱭᱳ ᱥᱮᱨᱮᱧ?" ᱪᱟᱸᱫᱟᱱ, "ᱦᱳᱭ ᱱᱟ ᱢᱟᱥᱮ᱾" ᱩᱯᱟᱹᱞ, "ᱦᱟᱯᱮ ᱱᱟᱦᱟᱜ᱾" ᱟᱫᱚᱭ ᱥᱮᱨᱮᱧᱮᱜᱼᱟ ᱫᱚᱝ᱾ ᱛᱮᱛᱟᱝ ᱡᱟᱞᱟᱛᱮ ᱨᱤᱢᱤᱞ ᱧᱮᱞ ᱠᱟᱛᱮ, ᱱᱮᱦᱚᱨ ᱟᱛᱮ ᱯᱤᱭᱳ ᱫᱤᱱᱮᱢ ᱨᱟᱜᱟ᱾ ᱨᱟᱜ ᱨᱟᱜᱽ ᱢᱮ ᱱᱟᱹᱲᱤᱡ, ᱨᱟᱜ ᱞᱟᱸᱜᱟ ᱫᱷᱟᱹᱵᱤᱡ, ᱮᱱ ᱨᱮᱦᱚᱸ ᱯᱤᱭᱳ ᱵᱟᱪᱮᱢ ᱫᱟᱜᱟ᱾ ᱪᱟᱸᱫᱟᱱ ᱥᱮᱨᱮᱧ ᱥᱮᱨᱮᱧ ᱜᱚᱥᱚ ᱢᱮᱫᱦᱟ ᱟᱛᱮ ᱟᱫᱚᱭ ᱵᱮᱨᱮᱫ ᱥᱮᱱ ᱮᱱᱟ᱾ ᱩᱯᱟᱹᱞ, "ᱫᱟᱹᱭ, ᱥᱮᱱᱚᱜ ᱠᱟᱱ ᱫᱚᱢ?" ᱪᱟᱸᱫᱟᱱ, "ᱢᱟ ᱥᱮᱨᱮᱧ ᱦᱟᱛᱟᱲ ᱯᱮ᱾" ᱩᱯᱟᱹᱞ, "ᱪᱮᱫ ᱪᱚ ᱯᱟᱞᱮᱱᱮ ᱩᱭᱦᱟᱹᱨᱚᱜ ᱠᱟᱱ ᱜᱮᱭᱟ᱾" ᱞᱤᱯᱤ ᱦᱮᱡ ᱠᱟᱛᱮ, "ᱪᱮᱫ ᱞᱮᱠᱟᱱᱟᱢ ᱥᱮᱨᱮᱧ ᱠᱮᱜᱼᱟ? ᱢᱟ ᱟᱨ ᱢᱤᱫ ᱫᱷᱟᱣ᱾" ᱟᱨᱦᱚᱸ ᱠᱤᱱ ᱥᱮᱨᱮᱧ ᱢᱤᱫ ᱠᱮᱜᱼᱟ᱾ ᱪᱚᱱᱚ ᱦᱮᱡ ᱠᱟᱛᱮ, "ᱮᱛᱮᱱᱟ, ᱮᱛᱮᱱᱟ, ᱩᱱᱤ ᱫᱚ ᱚᱠᱚᱭ ᱫᱟᱨᱟᱭ ᱠᱟᱱᱟ?" ᱟᱫᱚ ᱡᱚᱛᱚ ᱦᱚᱲ ᱠᱚ ᱠᱚᱭᱚᱜ ᱟᱠᱟᱜᱼᱟ᱾ ᱞᱤᱯᱤ, "ᱚᱠᱚᱭ ᱠᱟᱱᱟᱭ?" ᱩᱯᱟᱹᱞ, "ᱦᱮᱸ, ᱵᱤᱫᱩ ᱠᱚᱝ ᱠᱟᱱᱟ?" ᱞᱤᱯᱤ, "ᱮᱛᱮᱱᱟ, ᱟᱨᱤᱧ ᱢᱚᱨᱟ ᱜᱤᱧ ᱧᱮᱞ ᱠᱮᱫᱮ ᱫᱚ᱾ ᱩᱯᱟᱹᱞ, ᱮᱛᱮᱱᱟ, ᱢᱚᱨᱟᱜ ᱟᱭ ᱵᱟᱝᱟ, ᱱᱩᱭ ᱫᱚ ᱮᱱᱛᱮ ᱡᱚᱢ ᱪᱮ ᱧᱩᱣᱟᱜ ᱪᱮᱫ ᱢᱮᱱᱟᱜ ᱛᱟᱭᱟ? ᱡᱟᱦᱟᱸ ᱨᱮ ᱧᱟᱢ ᱠᱷᱟᱱ ᱵᱩᱜᱤ, ᱵᱟᱝᱠᱷᱟᱱ ᱢᱮᱱᱟᱭ ᱜᱮ ᱨᱮᱸᱜᱮᱡ ᱛᱮᱜᱮ᱾ ᱚᱱᱠᱟ ᱨᱮᱫᱚ ᱪᱮᱫ ᱵᱟᱭ ᱢᱚᱨᱟᱜᱼᱟ? ᱵᱤᱫᱩᱭ ᱥᱮᱴᱮᱨᱮᱱᱟ᱾ ᱪᱮᱞᱮᱭᱟ ᱵᱤᱫᱩ, ᱩᱱᱫᱤᱱ ᱫᱚ ᱚᱠᱟᱨᱮᱢ ᱛᱟᱦᱮᱸ ᱠᱟᱱᱟ? ᱱᱩᱱᱟᱹᱜ ᱞᱮ ᱵᱟᱦᱟᱭᱮᱱᱟ, ᱵᱟᱯᱞᱟᱭᱮᱱᱟ, ᱵᱟᱢ ᱦᱮᱡ ᱞᱮᱱᱟ, ᱵᱩᱜᱤ ᱛᱟᱨᱟ ᱞᱮ ᱮᱱᱮᱡ ᱟᱱᱟ᱾ ᱵᱤᱫᱩ, ᱫᱩᱲᱩᱵ ᱧᱚᱜᱚᱜ ᱟᱹᱧ, ᱫᱩᱲᱩᱵ ᱚᱪᱚᱣᱟᱹᱧᱟᱹ ᱪᱮ ᱯᱮ ᱵᱟᱝᱟ? ᱠᱩᱲᱤ ᱠᱚ, ᱫᱩᱲᱩᱵ ᱢᱮᱭᱟ, ᱫᱩᱲᱩᱵ ᱢᱮ᱾ ᱵᱤᱫᱩ ᱯᱤᱸᱰᱟᱹ ᱨᱮ ᱫᱩᱲᱩᱵ ᱮᱱᱟ᱾ ᱞᱤᱯᱤ, ᱮᱛᱮᱭᱟ ᱵᱟᱹᱲᱤᱡ ᱮᱢ ᱢᱚᱨᱟᱭᱮᱱᱟ ᱮᱱᱛᱮᱫ ᱵᱟᱝ? ᱵᱤᱫᱩ, ᱢᱚᱨᱟᱭᱮᱱᱟᱹᱧ? ᱩᱠᱩᱨ ᱵᱟᱹᱧ ᱢᱚᱨᱟ ᱟᱠᱟᱱᱟ, ᱟᱯᱮ ᱜᱮ ᱢᱚᱨᱟ ᱯᱮ ᱧᱮᱞᱤᱧ ᱠᱟᱱᱟ᱾ ᱢᱟᱹᱛᱤ ᱦᱮᱡ ᱜᱚᱫ ᱠᱟᱛᱮ, ᱪᱮᱞᱮᱭᱟ ᱵᱤᱫᱩ, ᱚᱠᱟᱛᱮᱢ ᱦᱮᱡ ᱮᱱᱟ? ᱵᱤᱫᱩ ᱜᱚᱰ ᱜᱚᱫ ᱠᱮᱜᱼᱟᱭ᱾ ᱵᱤᱫᱩ ᱜᱚᱰ ᱵᱮᱨᱮᱫ ᱠᱟᱛᱮ, ᱫᱟᱬᱟ ᱵᱟᱲᱟ ᱡᱚᱝ ᱜᱮ ᱜᱚᱢᱠᱮ ᱮᱨᱟ᱾ ᱢᱟᱹᱛᱤ, ᱪᱮ ᱟᱨᱦᱚᱸ ᱯᱟᱹᱦᱤᱞ ᱞᱮᱠᱟ ᱪᱮᱫ ᱠᱚ ᱯᱟᱥᱮᱡ? ᱵᱤᱫᱩ, ᱵᱟᱝᱟ, ᱪᱮᱫ ᱠᱚᱦᱚᱸ ᱵᱟᱝᱟ, ᱠᱷᱟᱹᱞᱤᱧ ᱫᱟᱬᱟ ᱡᱚᱝ ᱠᱟᱱᱟ᱾ ᱢᱟᱹᱛᱤ, ᱮᱛᱮᱭᱟ ᱨᱮᱸᱜᱮᱡ ᱛᱮᱜᱮ ᱢᱮᱱᱟᱢᱟ ᱯᱟᱞᱮᱱ? ᱫᱮᱞᱟ ᱚᱲᱟᱜ ᱥᱮᱫ ᱵᱚᱞᱚ ᱞᱮᱱ ᱢᱮ, ᱫᱟᱜ ᱛᱮᱫ ᱠᱚ ᱧᱩ ᱛᱟᱨᱟᱭ ᱢᱮ᱾ ᱠᱩᱲᱤ ᱠᱚ ᱥᱮᱫ, ᱪᱟᱸᱫᱟᱱ ᱢᱟᱹᱭ ᱫᱚᱭ ᱚᱠᱟᱭᱮᱱᱟ? ᱩᱯᱟᱹᱞ, ᱚᱱᱛᱮ ᱚᱠᱟ ᱥᱮᱫ ᱪᱚᱭ ᱥᱮᱱ ᱜᱚᱫ ᱟᱠᱟᱱᱟ᱾ ᱢᱟᱹᱛᱤ, ᱞᱤᱯᱤ, ᱫᱮᱞᱟ ᱞᱩ ᱜᱚᱫ ᱟᱭ ᱢᱮ᱾ ᱵᱤᱫᱩ ᱥᱮᱫ, ᱵᱤᱫᱩ ᱫᱮᱞᱟ᱾ ᱩᱯᱟᱹᱞ ᱛᱤᱠᱤᱱ ᱥᱮᱫ, ᱩᱯᱟᱹᱞ ᱢᱟ ᱟᱹᱵᱤᱱ ᱦᱚᱸ ᱟᱫᱚ ᱵᱷᱟᱜᱟᱜ ᱵᱤᱱ, ᱵᱮᱲᱟᱭᱮᱱᱟᱭ, ᱫᱟᱠᱟ ᱠᱚ ᱡᱚᱢ ᱟᱹᱜᱩ ᱞᱮᱵᱤᱱ᱾ ᱩᱯᱟᱹᱞ, ᱦᱳᱭ᱾ ᱢᱟᱹᱡᱷᱤ ᱮᱨᱟ ᱞᱤᱯᱤ ᱟᱨ ᱵᱤᱫᱩ ᱛᱮᱠᱚ ᱠᱚ ᱵᱚᱞᱚᱭᱮᱱᱟ᱾ ᱪᱚᱱᱚ, ᱮᱱᱟ ᱟᱹᱰᱤ ᱫᱟᱭᱟ ᱜᱤᱧ ᱧᱮᱞ ᱠᱮᱫᱮᱭᱟ, ᱮᱱᱛᱮᱫ ᱵᱟᱹᱭ ᱵᱟᱹᱭ ᱛᱮ ᱦᱮᱡ ᱠᱟᱛᱮ ᱵᱟᱹᱯᱲᱩᱡ ᱦᱚᱲ ᱞᱮᱠᱟᱭ ᱫᱩᱲᱩᱵ ᱜᱚᱫ ᱮᱱᱟ᱾ ᱩᱯᱟᱹᱞ, ᱠᱚᱝᱠᱟ ᱦᱚᱲ ᱨᱮᱱᱟᱜ ᱫᱚ ᱴᱷᱤᱠᱟᱹᱱ ᱵᱟᱝᱟ, ᱵᱮᱥ ᱦᱚᱸ ᱵᱮᱥ, ᱵᱟᱹᱲᱤᱡ ᱦᱚᱸ ᱵᱟᱹᱲᱤᱡ᱾ ᱪᱚᱱᱚ, ᱥᱟᱹᱨᱤ ᱜᱮ ᱱᱟ ᱮᱱᱛᱮᱫ, ᱱᱟᱯᱟᱭ ᱠᱚᱲᱟ, ᱩᱥᱩᱞ ᱛᱮ, ᱢᱟᱨᱥᱟᱞ ᱛᱮ, ᱡᱚᱠᱷᱟ ᱡᱟᱹᱱᱤᱡ ᱢᱮᱫ ᱢᱩᱴᱷᱟᱹᱱ ᱠᱚᱦᱚᱸ ᱱᱟᱱᱦᱟ ᱥᱟᱺᱦᱤᱡ, ᱮᱱᱛᱮ ᱨᱮ ᱪᱮᱠᱟ ᱠᱚᱝᱠᱟᱭᱮᱱ ᱪᱚ, ᱵᱟᱝᱠᱷᱟᱱ ᱦᱩᱱᱟᱹᱝ ᱱᱩᱭ ᱫᱚ ᱮᱱᱛᱮᱫ ᱵᱷᱟᱹᱜᱤ ᱚᱲᱟᱜ ᱨᱮᱜᱮ ᱡᱟᱶᱟᱭ ᱜᱚᱢᱠᱮ ᱠᱚᱜᱼᱟ᱾ ᱩᱯᱟᱹᱞ, ᱮᱱᱟ ᱱᱩᱭ ᱦᱚᱸ ᱟᱡ ᱛᱮᱢᱟ ᱵᱟᱭ ᱠᱚᱝᱠᱟ ᱟᱠᱟᱱ ᱫᱚ, ᱪᱟᱸᱫᱚ ᱜᱮ ᱱᱚᱝᱠᱟᱭ ᱮᱢ ᱟᱠᱟᱣᱟᱫᱮᱭᱟ᱾ ᱟᱫᱚ ᱪᱮᱫ ᱮᱢ ᱪᱮᱠᱟᱭᱟ? ᱚᱱᱟ ᱜᱮᱠᱚ ᱥᱮᱨᱮᱧᱟ ᱫᱚᱝ᱾ ᱱᱚᱣᱟ ᱡᱤᱣᱤᱫ ᱡᱤᱵᱚᱱ, ᱟᱯᱚᱱ ᱟᱠᱟᱱ ᱡᱤᱵᱚᱱ, ᱟᱯᱚᱱ ᱟᱹᱛ ᱨᱮᱭᱟᱜ ᱫᱚ ᱵᱟᱝ ᱠᱟᱱ ᱜᱮᱭᱟ᱾ ᱦᱤᱡᱩᱜ ᱡᱚᱦᱚᱜ ᱚᱠᱟᱢ ᱟᱹᱜᱩ ᱟᱠᱟᱣᱟᱱᱟ, ᱚᱠᱛᱚ ᱡᱟᱹᱱᱤᱡ ᱚᱱᱟᱢ ᱵᱷᱩᱸᱡᱟᱹᱣ ᱜᱮᱭᱟ᱾ ᱪᱚᱱᱚ, ᱮᱱᱟ ᱵᱤᱫᱩ ᱱᱟᱦᱟᱜ ᱵᱚ ᱥᱮᱨᱮᱧ ᱚᱪᱚᱭᱮᱭᱟ᱾ ᱪᱟᱸᱫᱟᱱ ᱦᱮᱡ ᱜᱚᱫ ᱠᱟᱛᱮ, ᱚᱠᱚᱭ ᱯᱮ ᱥᱮᱨᱮᱧ ᱚᱪᱚᱭᱮᱭᱟ? ᱩᱯᱟᱹᱞ᱾ ᱩᱱᱤ ᱫᱟᱹᱭ, ᱵᱤᱫᱩ ᱠᱚᱝᱠᱟ᱾ ᱪᱟᱸᱫᱟᱱ᱾ ᱦᱮᱡ ᱟᱠᱟᱱᱟᱭ? ᱩᱯᱟᱹᱞ᱾ ᱦᱮᱡ ᱟᱠᱟᱱᱟᱭ᱾ ᱪᱟᱸᱫᱟᱱ᱾ ᱥᱟᱹᱨᱤ ᱜᱮ? ᱩᱯᱟᱹᱞ᱾ ᱥᱟᱹᱨᱤ ᱜᱮ᱾ ᱟᱢ ᱫᱚ ᱟᱫᱚ ᱵᱟᱢ ᱧᱮᱞ ᱞᱮᱫᱮᱭᱟ? ᱪᱟᱸᱫᱟᱱ᱾ ᱵᱟᱝᱟ, ᱟᱫᱚᱭ ᱚᱠᱟᱭᱮᱱᱟ? ᱩᱯᱟᱹᱞ᱾ ᱚᱲᱟᱜ ᱮ ᱵᱚᱞᱚ ᱟᱠᱟᱱᱟ ᱫᱟᱜ ᱧᱩ᱾ ᱪᱟᱸᱫᱟᱱ᱾ ᱦᱟᱯᱮ ᱥᱮ, ᱫᱟᱱ ᱚᱱᱟ ᱵᱟᱹᱴᱤ ᱫᱟᱜ ᱤᱧ ᱟᱹᱜᱩ ᱛᱟᱨᱟᱭᱟ᱾ ᱩᱯᱟᱹᱞ ᱵᱟᱹᱴᱤᱭ ᱪᱟᱞ ᱟᱫᱮᱭᱟ᱾ ᱪᱟᱸᱫᱟᱱᱮ ᱥᱟᱵ ᱠᱮᱜᱼᱟ᱾ ᱟᱫᱚ ᱚᱲᱟᱜ ᱛᱮ ᱵᱚᱞᱚ ᱜᱚᱫᱚᱜ ᱠᱟᱱᱟ᱾ ᱚᱲᱟᱜ ᱥᱮᱫ ᱠᱷᱚᱱ ᱵᱤᱫᱩ ᱦᱚᱸᱭ ᱚᱰᱚᱠ ᱜᱚᱫ ᱮᱱ ᱪᱚ, ᱟᱡᱟᱜ ᱛᱤ ᱠᱷᱚᱱ ᱵᱟᱹᱴᱤ ᱧᱩᱨ ᱜᱚᱫ ᱮᱱᱟ᱾ ᱡᱷᱚᱢᱚᱨ ᱢᱮᱱᱛᱮ ᱥᱟᱰᱮᱭᱮᱱᱟ᱾ ᱚᱦᱟᱭ, ᱯᱩᱪᱩᱡ ᱜᱚᱫ ᱠᱟᱫᱟᱹᱧ᱾ ᱟᱫᱚ ᱦᱟᱞᱟᱝ ᱨᱟᱠᱟᱵ ᱡᱚᱦᱚᱜ ᱵᱤᱫᱩ ᱴᱷᱮᱱ ᱜᱚᱰ ᱛᱟᱨᱟ ᱠᱟᱛᱮ ᱨᱟᱹᱯᱩᱫ ᱮᱱ ᱪᱚ ᱪᱮᱫ ᱪᱚ, ᱟᱫᱚ ᱠᱚ ᱧᱮᱞ ᱵᱟᱲᱟ ᱜᱚᱫ ᱠᱮᱜᱼᱟ᱾ ᱵᱤᱫᱩ, ᱡᱚᱦᱟᱨ, ᱟᱞᱚ ᱨᱟᱹᱯᱩᱫ ᱠᱚᱜ ᱢᱟ᱾ ᱪᱟᱸᱫᱟᱱ, ᱵᱤᱫᱩ, ᱟᱢ ᱧᱮᱞ ᱛᱮᱜᱮ ᱵᱟᱹᱴᱤ ᱦᱚᱸ ᱪᱩᱢᱩᱞ ᱜᱚᱫ ᱮᱱᱟ᱾ ᱵᱤᱫᱩ, ᱟᱫᱚ ᱯᱟᱪᱷᱮ ᱨᱟᱹᱯᱩᱫ ᱮᱱᱟ? ᱪᱟᱸᱫᱟᱱ, ᱵᱟᱝᱜᱮ, ᱵᱟᱭ ᱨᱟᱹᱯᱩᱫᱼᱟ᱾ ᱵᱤᱫᱩ, ᱱᱟᱭ ᱜᱮ, ᱮᱱᱠᱷᱟᱱ ᱚᱱᱠᱟ ᱜᱤᱧ ᱟᱸᱥ ᱠᱟᱱᱟ᱾ ᱪᱟᱸᱫᱟᱱ, ᱟᱫᱚ ᱫᱟᱠᱟ ᱫᱚᱢ ᱡᱚᱢ ᱵᱤᱭᱮᱱᱟ ᱪᱮ ᱵᱟᱝᱟ? ᱵᱤᱫᱩ, ᱡᱚᱢ ᱵᱤᱭᱮᱱᱟᱹᱧ᱾ ᱢᱟᱹᱡᱷᱤ ᱮᱨᱟ ᱟᱨ ᱞᱤᱯᱤ ᱛᱤᱠᱤᱱ ᱦᱚᱸᱠᱤᱱ ᱦᱮᱡ ᱮᱱᱟ᱾ ᱢᱟᱹᱛᱤ, ᱟᱫᱚᱭᱟ ᱚᱠᱟ ᱥᱮᱫ ᱮᱢ ᱥᱮᱱᱚᱜ ᱞᱟᱹᱜᱤᱫ? ᱵᱤᱫᱩ, ᱥᱮᱱᱚᱜ ᱟᱹᱧ ᱚᱠᱟ ᱥᱮᱫ ᱪᱚ ᱱᱟᱦᱟᱜ ᱟᱹᱣᱨᱤᱧ ᱴᱷᱤᱠᱟᱹᱭᱟ᱾ ᱩᱯᱟᱹᱞ, ᱮᱭᱟ ᱢᱟ, ᱢᱤᱫᱴᱟᱝ ᱥᱮᱨᱮᱧ ᱚᱴᱚ ᱠᱟᱜ ᱢᱮ᱾ ᱞᱤᱯᱤ, ᱦᱳᱭ ᱵᱤᱫᱩ, ᱥᱟᱹᱨᱤ ᱜᱮ ᱢᱟ, ᱫᱟᱠᱟ ᱢᱟᱢ ᱡᱚᱢ ᱵᱤᱭᱮᱱᱟ, ᱥᱮᱨᱮᱧ ᱚᱴᱚ ᱠᱟᱜ ᱢᱮ ᱵᱟᱲᱮ ᱢᱟ᱾ ᱵᱤᱫᱩ, ᱪᱮᱫ ᱤᱧ ᱥᱮᱨᱮᱧᱟ? ᱟᱫᱚ ᱵᱟᱱᱟᱢ ᱨᱩᱭ ᱮᱦᱚᱵ ᱠᱮᱜᱼᱟ᱾ ᱫᱚᱝ ᱨᱟᱦᱟ᱾ ᱡᱚᱛᱚ ᱠᱚ ᱛᱤᱸᱜᱩ ᱟᱠᱟᱱᱟ, ᱵᱤᱫᱩ ᱠᱚ ᱠᱚᱭᱚᱜ ᱟᱠᱟᱫᱮᱭᱟ᱾ ᱪᱟᱸᱫᱟᱱ, ᱵᱷᱤᱛ ᱨᱮ ᱡᱟᱯᱟᱜ ᱠᱟᱛᱮ ᱦᱮᱸᱫᱮᱭᱟᱜ ᱨᱮ ᱯᱩᱸᱰᱟᱜ ᱛᱮ ᱞᱩ, ᱫᱟᱜ ᱞᱩ ᱢᱮᱱᱛᱮ ᱵᱚᱠᱟᱜ ᱮ ᱚᱞᱟᱭ ᱠᱟᱱᱟ᱾ ᱪᱟᱸᱫᱟᱱᱟᱜ ᱚᱞ ᱠᱚᱭᱚᱜ ᱧᱚᱜ ᱠᱟᱛᱮ, ᱩᱭᱦᱟᱹᱨ ᱠᱮᱜᱼᱟᱹᱧ ᱟᱯᱮ ᱠᱩᱲᱤ ᱠᱚ ᱨᱮᱭᱟᱜ ᱜᱮ, ᱤᱠᱷᱟᱹᱱ ᱟᱞᱚᱯᱮ ᱮᱜᱮᱨᱤᱧᱟ᱾ ᱩᱯᱟᱹᱞ, ᱦᱳᱭᱟ ᱢᱟ, ᱵᱟᱞᱮ ᱮᱜᱮᱨ ᱢᱮᱭᱟ᱾ ᱵᱤᱫᱩ ᱥᱮᱨᱮᱧᱮ ᱮᱦᱚᱵ ᱠᱮᱜᱼᱟ, ᱫᱚᱝ᱾ ᱴᱷᱤᱞᱤ ᱦᱮᱨᱢᱮᱫ ᱠᱟᱛᱮ ᱛᱤᱨᱮ ᱵᱚᱠᱟᱜ ᱟᱛᱮ ᱤᱧᱤᱧ ᱚᱰᱚᱠᱮᱱᱟ ᱫᱟᱜ ᱞᱩᱞᱩ᱾ ᱵᱟᱝ ᱫᱚ ᱥᱩᱨᱤᱧ ᱥᱮᱱᱚᱜ, ᱵᱟᱝ ᱫᱚ ᱡᱷᱟᱹᱞᱤᱧ ᱥᱮᱱᱚᱜ, ᱥᱩᱨᱤᱧ ᱥᱮᱱᱚᱜ ᱨᱮᱢᱟ ᱦᱚᱨᱤᱧ ᱦᱩᱪᱞᱩᱜ᱾ ᱩᱯᱟᱹᱞ, ᱟᱹᱰᱤ ᱴᱷᱤᱠ ᱫᱚᱭᱟ, ᱢᱟ ᱟᱨᱦᱚᱸ ᱫᱚᱦᱲᱟ ᱞᱮᱢ ᱪᱮᱫ ᱟᱞᱮ᱾ ᱟᱫᱚ ᱟᱨᱦᱚᱸ ᱡᱚᱛᱚ ᱠᱚᱛᱮ ᱠᱚ ᱥᱮᱨᱮᱧ ᱢᱤᱫ ᱠᱮᱜᱼᱟ᱾ ᱪᱟᱸᱫᱟᱱ, ᱟᱨᱦᱚᱸ ᱦᱮᱸᱫᱮ ᱵᱷᱤᱛᱨᱮ ᱯᱩᱸᱰᱟᱜ ᱛᱮ᱾ ᱮᱲᱚᱜ, ᱩᱫᱩᱜ᱾ ᱱᱷᱟᱛᱮ ᱢᱮᱱᱛᱮᱭ ᱚᱞᱟᱭ ᱠᱟᱱᱟ, ᱠᱩᱲᱤ ᱠᱚ ᱚᱱᱟ ᱥᱮᱨᱮᱧ ᱢᱩᱪᱟᱹᱫ ᱠᱟᱛᱮ, "ᱡᱚᱲᱟᱜ ᱢᱮ ᱵᱤᱫᱩ, ᱡᱚᱲᱟᱜ ᱢᱮ ᱵᱤᱫᱩ᱾" ᱪᱟᱸᱫᱟᱱᱟᱜ ᱚᱞ ᱧᱮᱞ ᱠᱟᱛᱮ, "ᱦᱳᱭ, ᱮᱱᱠᱷᱟᱱ ᱜᱚᱲᱚᱣᱟᱹᱧ ᱯᱮ ᱤᱠᱷᱟᱹᱱ᱾" ᱠᱩᱲᱤ ᱠᱚ, "ᱦᱳᱭ, ᱢᱟ ᱱᱟᱦᱟᱜ ᱞᱮ ᱜᱚᱲᱚᱣᱟᱢᱟ᱾" ᱵᱤᱫᱩ ᱥᱮᱨᱮᱧᱮᱜᱼᱟᱭ ᱡᱚᱲ ᱛᱮᱫ ᱫᱚᱝ᱾ ᱫᱩᱲᱩᱵ ᱢᱟᱹᱡᱮᱞ ᱠᱟᱛᱮ, ᱴᱷᱤᱞᱤ ᱪᱟᱯᱚ ᱠᱟᱛᱮ, ᱵᱚᱠᱟ ᱤᱧ ᱥᱟᱵ ᱠᱮᱜᱼᱟ ᱫᱟᱜ ᱞᱩᱞᱩ, ᱫᱟᱜ ᱤᱧ ᱞᱩᱞᱩ ᱠᱟᱱᱟ, ᱵᱟᱱᱟᱢ ᱥᱟᱰᱮᱭᱮᱱᱟ, ᱛᱤᱨᱮ ᱵᱚᱠᱟᱜ ᱦᱟᱭᱨᱮ ᱞᱩᱲᱩ ᱛᱷᱩᱲᱩᱜ᱾ ᱢᱟ ᱮᱱᱠᱷᱟᱱ ᱛᱮᱦᱮᱧ ᱱᱚᱰᱮ ᱵᱟᱨᱭᱟ ᱡᱚᱠᱷᱮᱡ ᱤᱧ ᱞᱟᱹᱭᱟᱫ ᱵᱚᱱᱟ, 13 ᱟᱨ 14 ᱡᱚᱠᱷᱮᱡ᱾ ᱟᱨ ᱱᱤᱭᱟᱹ ᱛᱟᱭᱚᱢ ᱟᱨᱦᱚᱸ ᱛᱟᱭᱚᱢ ᱛᱮᱱᱟᱜ ᱵᱚᱱ ᱧᱮᱞᱟ᱾ ᱢᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾